ᱥᱟᱵ ᱮᱱᱟᱭ ᱵᱮᱴᱟ ᱟᱱᱚᱱᱫᱞᱟᱞ ᱥᱚᱨᱮᱱ ᱜᱚᱜᱚᱡᱤᱡ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱱᱚᱣᱟ ᱵᱟᱵᱚᱫ ᱛᱮ ᱠᱟᱱ ᱛᱟᱵᱚᱱ ᱜᱮᱭᱟ ᱡᱮ ᱥᱟᱹᱨᱤᱜᱮ ᱩᱱᱤ ᱥᱟᱵ ᱟᱠᱟᱱᱟ ᱥᱮ ᱥᱟᱵ ᱟᱠᱟᱫᱮᱭᱟ ᱠᱚ, ᱥᱮ ᱱᱚᱣᱟ ᱠᱟᱛᱷᱟ ᱫᱚ ᱮᱲᱮ ᱜᱮᱭᱟ᱾ ᱛᱚᱵᱮ ᱫᱮᱞᱟ ᱱᱚᱣᱟ ᱵᱷᱤᱰᱤᱭᱳ ᱯᱩᱨᱟᱹ ᱵᱚᱱ ᱧᱮᱞ ᱞᱮᱜᱮ᱾ ᱯᱩᱨᱟᱹ ᱵᱟᱵᱚᱱ ᱧᱮᱞ ᱠᱷᱟᱱ ᱦᱟᱸᱜ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱛᱚᱵᱮ ᱦᱚᱞᱟᱱᱟᱜ ᱵᱷᱤᱰᱤᱭᱳ ᱨᱮ ᱤᱧ ᱞᱟᱹᱭᱟᱫ ᱯᱮ ᱛᱟᱦᱮᱱᱟ ᱡᱮ ᱟᱵᱚ ᱟᱹᱫᱤᱵᱟᱹᱥᱤ ᱵᱚᱭᱦᱟ ᱟᱱᱚᱱᱫᱞᱟᱞ ᱥᱚᱨᱮᱱ ᱢᱤᱫᱴᱮᱱ ᱠᱚ ᱫᱟᱞ ᱜᱚᱡ ᱠᱮᱫᱮᱭᱟ᱾ ᱟᱨ ᱩᱱᱤ ᱫᱚ ᱫᱩᱢᱠᱟ ᱡᱮᱞᱟ ᱨᱮᱱᱮ ᱛᱟᱦᱮᱸ ᱠᱟᱱᱟ, ᱦᱟᱸᱥᱰᱤᱦᱟ ᱯᱨᱚᱠᱷᱚᱸᱰ ᱨᱮᱱ᱾ ᱛᱚ ᱩᱱᱤ ᱫᱚ ᱯᱷᱩᱴᱵᱚᱞ ᱠᱷᱮᱞ ᱧᱮᱞᱮ ᱪᱟᱞᱟᱣ ᱞᱮᱱᱟ ᱟᱨ ᱚᱱᱛᱮ ᱠᱷᱚᱱ ᱠᱚ ᱨᱩᱣᱟᱹᱲ ᱠᱟᱱ ᱛᱟᱦᱮᱱᱟ᱾ ᱩᱱ ᱡᱚᱠᱷᱚᱡ ᱜᱮ ᱩᱱᱤ ᱢᱤᱫᱴᱮᱱ ᱜᱳᱣᱟᱞᱟ ᱟᱛᱳ ᱨᱮ, ᱫᱤᱠᱩ ᱟᱛᱳ ᱨᱮ ᱯᱟᱨᱚᱢᱚᱜ ᱠᱟᱱ ᱛᱟᱦᱮᱱᱟᱠᱚ, ᱩᱱ ᱜᱷᱟᱹᱲᱤᱡ ᱜᱮ ᱢᱤᱫᱴᱮᱱ ᱵᱤᱛᱠᱤᱞ ᱱᱟᱥᱮᱭᱟᱜ ᱠᱚ ᱫᱷᱟᱠᱠᱟ ᱞᱮᱫᱮᱭᱟ, ᱴᱷᱚᱠᱚᱨ ᱞᱮᱫᱮᱭᱟ ᱠᱚ, ᱟᱨ ᱚᱱᱟ ᱠᱷᱟᱹᱛᱤᱨ ᱛᱮᱜᱮ ᱩᱱᱤ ᱫᱚᱠᱚ ᱫᱟᱞ ᱜᱚᱡ ᱠᱮᱫᱮᱭᱟ᱾ ᱢᱟᱱᱮ ᱱᱚᱣᱟ ᱨᱮ ᱤᱧ ᱦᱚᱞᱟᱧ ᱞᱟᱹᱭᱟᱫ ᱵᱚᱱ ᱛᱟᱦᱮᱱ ᱜᱮᱭᱟ ᱡᱮ ᱟᱵᱚᱱ ᱵᱩᱡᱷᱟᱹᱣ ᱫᱟᱲᱮᱭᱟᱜᱼᱟ ᱡᱮ ᱩᱱᱠᱩ ᱫᱚ ᱛᱤᱱᱟᱹᱜ ᱞᱟᱛᱟᱨ ᱱᱚᱡᱚᱨ ᱛᱮᱠᱚ ᱧᱮᱞᱮᱫ ᱵᱚᱱᱟ ᱫᱤᱠᱩ ᱫᱚ᱾ ᱢᱤᱫᱴᱮᱱ ᱵᱤᱛᱠᱤᱞ ᱩᱱᱠᱩ ᱠᱚ ᱴᱷᱚᱠᱚᱨ ᱠᱮᱫᱮᱭᱟ, ᱟᱨ ᱚᱱᱟ ᱠᱷᱟᱹᱛᱤᱨ ᱛᱮ ᱦᱚᱲ ᱠᱚ ᱫᱟᱞ ᱜᱚᱡ ᱠᱮᱫᱮᱭᱟ᱾ ᱢᱟᱱᱮ ᱟᱵᱚᱣᱟᱜ ᱡᱤᱣᱤ ᱫᱚ ᱵᱤᱛᱠᱤᱞ, ᱠᱟᱰᱟ, ᱰᱟᱝᱨᱟ ᱩᱱᱠᱩ ᱠᱷᱚᱱ ᱦᱚᱸ ᱠᱟᱹᱴᱤᱡ ᱜᱮᱭᱟ᱾ ᱩᱱᱠᱩ ᱞᱟᱹᱜᱤᱫ ᱫᱚ ᱵᱤᱛᱠᱤᱞ ᱜᱮ ᱟᱵᱚ ᱠᱷᱚᱱ ᱫᱚᱠᱚ ᱥᱚᱨᱚᱥᱟ, ᱠᱟᱰᱟ ᱜᱮ ᱩᱱᱠᱩ ᱞᱟᱹᱜᱤᱫ ᱫᱚᱠᱚ ᱥᱚᱨᱚᱥᱟ, ᱢᱮᱨᱚᱢ ᱜᱮ ᱩᱱᱠᱩ ᱞᱟᱹᱜᱤᱫ ᱫᱚᱠᱚ ᱥᱚᱨᱚᱥᱟ᱾ ᱟᱵᱚ ᱟᱹᱫᱤᱵᱟᱹᱥᱤ ᱫᱚᱵᱚᱱ ᱞᱤᱪᱟᱹᱲ ᱜᱮᱭᱟ ᱟᱨ ᱵᱚᱱ ᱵᱮᱠᱟᱨ ᱜᱮᱭᱟ᱾ ᱛᱚ ᱵᱚᱭᱦᱟ ᱠᱚ, ᱱᱚᱣᱟ ᱜᱷᱚᱴᱱᱟ ᱟᱸᱡᱚᱢ ᱠᱟᱛᱮ ᱟᱹᱰᱤ ᱠᱚ ᱨᱟᱹᱜᱤᱭᱮᱱ ᱛᱟᱵᱚᱱᱟ ᱫᱤᱥᱚᱢ ᱨᱮᱱ ᱦᱚᱲ ᱠᱚ᱾ ᱤᱧ ᱦᱚᱸ ᱟᱹᱰᱤ ᱡᱟᱹᱥᱛᱤᱧ ᱨᱟᱹᱜᱤ ᱞᱮᱱᱟ, ᱥᱮ ᱱᱤᱛ ᱦᱚᱸ ᱨᱟᱹᱜᱤ ᱜᱤᱧ ᱵᱩᱡᱷᱟᱹᱣᱮᱫᱼᱟ᱾ ᱟᱨ ᱟᱵᱚᱨᱮᱱ ᱥᱚᱢᱟᱡᱽ ᱥᱩᱥᱟᱹᱨᱤᱭᱟᱹ ᱠᱚ, ᱜᱚᱜᱚ ᱛᱟᱠᱚ, ᱵᱟᱵᱟ ᱛᱟᱠᱚ, ᱵᱟᱹᱯᱩ ᱛᱟᱠᱚ, ᱵᱮᱴᱟ ᱛᱟᱠᱚ, ᱫᱤᱫᱤ ᱛᱟᱠᱚ ᱚᱸᱰᱮ ᱨᱳᱰ ᱠᱚ ᱡᱟᱢ ᱞᱮᱜᱼᱟ᱾ ᱟᱨ ᱨᱳᱰ ᱡᱟᱢ ᱠᱟᱛᱮ ᱚᱸᱰᱮ ᱠᱚ ᱢᱟᱜᱽ ᱞᱮᱜᱼᱟ ᱠᱚ ᱡᱮ ᱩᱱᱠᱩ ᱡᱟᱦᱟᱸᱭ ᱠᱚ ᱫᱟᱞ ᱜᱚᱡ ᱠᱟᱫᱮᱭᱟ, ᱩᱱᱠᱩ ᱫᱚᱠᱚ ᱥᱟᱵᱚᱜ ᱢᱟ, ᱥᱟᱵ ᱠᱚᱢᱟ ᱠᱚ ᱯᱩᱞᱤᱥ, ᱟᱨ ᱯᱟᱹᱥᱤ ᱨᱮᱱᱟᱜ ᱥᱟᱡᱟᱭ ᱠᱚ ᱮᱢᱟ ᱠᱚᱢᱟ᱾ ᱛᱚᱵᱮ ᱚᱱᱟᱛᱮ ᱵᱚᱛᱚᱨ ᱠᱟᱛᱮ ᱯᱟᱞᱮ ᱯᱩᱞᱤᱥ ᱚᱸᱰᱮ ᱠᱚ ᱥᱮᱱ ᱞᱮᱱᱟ ᱟᱨ ᱠᱚ ᱣᱟᱫᱟ ᱞᱮᱜᱼᱟ, ᱠᱤᱨᱭᱟᱹ ᱠᱚ ᱦᱟᱛᱟᱣ ᱞᱮᱜᱼᱟ ᱡᱮ ᱟᱞᱮ ᱞᱮ ᱥᱟᱵ ᱠᱚᱣᱟ᱾ ᱟᱨ ᱚᱱᱟ ᱛᱟᱭᱚᱢ ᱚᱱᱟ ᱡᱟᱦᱟᱸ ᱡᱟᱢ ᱛᱟᱦᱮᱸ ᱠᱟᱱᱟ, ᱨᱳᱰ ᱡᱟᱢ, ᱚᱱᱟ ᱫᱚ ᱪᱟᱵᱟ ᱞᱮᱱᱟ᱾ ᱛᱚᱵᱮ ᱵᱚᱭᱦᱟ ᱠᱚ, ᱫᱩᱠ ᱨᱮᱱᱟᱜ ᱠᱟᱛᱷᱟ ᱫᱚ ᱱᱚᱣᱟ ᱠᱟᱱ ᱜᱮᱭᱟ ᱡᱮ ᱱᱤᱛᱚᱜ ᱫᱷᱟᱹᱵᱤᱡ ᱵᱟᱠᱚ ᱥᱟᱵ ᱫᱟᱲᱮ ᱟᱠᱟᱫ ᱠᱚᱣᱟ᱾ ᱯᱩᱞᱤᱥ ᱚᱸᱰᱮ ᱩᱱᱟᱹᱜ ᱡᱳᱨ ᱟᱣᱟᱡᱽ ᱠᱚ ᱢᱮᱱ ᱠᱮᱜᱼᱟ ᱡᱮ ᱟᱞᱮ ᱞᱮ ᱥᱟᱵ ᱠᱚᱣᱟ, ᱢᱮᱱᱠᱷᱟᱱ ᱱᱤᱛᱚᱜ ᱫᱷᱟᱹᱵᱤᱡ ᱵᱟᱠᱚ ᱥᱟᱵ ᱫᱟᱲᱮ ᱟᱠᱟᱫ ᱠᱚᱣᱟ᱾ ᱦᱮᱸ, ᱛᱚᱵᱮ ᱪᱮᱫᱟᱜ ᱤᱧ ᱢᱮᱱ ᱠᱮᱫᱟ ᱥᱟᱵ ᱮᱱᱟᱭ? ᱪᱮᱫᱟᱜ ᱥᱮ ᱥᱟᱹᱨᱤᱜᱮ ᱩᱱᱤ ᱫᱚ ᱟᱡ ᱛᱮᱭ ᱥᱮᱱ ᱮᱱᱟ᱾ ᱪᱮᱫᱟᱜ ᱥᱮ ᱩᱱᱤ ᱡᱟᱦᱟᱸᱭ ᱱᱤᱛᱚᱜ ᱥᱟᱵ ᱟᱠᱟᱱᱟ, ᱰᱟᱹᱦᱨᱩ ᱭᱟᱫᱚᱵ, ᱩᱱᱤ ᱫᱚ ᱯᱩᱞᱤᱥ ᱫᱚ ᱵᱟᱠᱚ ᱥᱟᱵ ᱟᱠᱟᱫᱮᱭᱟ, ᱩᱱᱤ ᱫᱚ ᱟᱡ ᱛᱮᱜᱮᱭ ᱥᱮᱱ ᱮᱱᱟ᱾ ᱦᱩᱭ ᱫᱟᱲᱮᱭᱟᱜᱼᱟ ᱟᱵᱚ ᱡᱟᱦᱟᱸ ᱯᱨᱮᱥᱟᱨ ᱵᱚᱱ ᱞᱟᱫᱮ ᱠᱮᱜᱼᱟ ᱯᱩᱞᱤᱥ ᱪᱮᱛᱟᱱ ᱨᱮ ᱥᱮ ᱦᱚᱲ ᱠᱚ ᱪᱮᱛᱟᱱ ᱨᱮ, ᱥᱮ ᱨᱳᱰ ᱵᱚᱱ ᱮᱥᱮᱫ ᱠᱮᱜᱼᱟ, ᱡᱩᱢᱤᱫ ᱵᱚᱱ ᱥᱚᱫᱚᱨ ᱠᱮᱜᱼᱟ, ᱚᱱᱟᱛᱮ ᱩᱱᱤ ᱵᱚᱛᱚᱨ ᱮᱱᱟ ᱡᱮ ᱤᱧ ᱡᱩᱫᱤ ᱵᱟᱦᱨᱮ ᱨᱮᱧ ᱫᱟᱹᱲ ᱵᱟᱲᱟᱭ ᱠᱟᱱᱟ, ᱡᱩᱫᱤ ᱠᱚ ᱧᱟᱢ ᱞᱮᱧ ᱠᱷᱟᱱ ᱱᱩᱠᱩ ᱟᱹᱫᱤᱵᱟᱹᱥᱤ ᱠᱷᱤᱫᱤ ᱠᱷᱤᱫᱤ ᱠᱚ ᱥᱟᱢᱟᱜᱤᱧᱟ᱾ ᱯᱟᱞᱮ ᱚᱱᱟ ᱵᱚᱛᱚᱨ ᱛᱮᱜᱮ ᱩᱱᱤ ᱫᱚ ᱡᱮᱞ ᱛᱮᱭ ᱪᱟᱞᱟᱣ ᱮᱱᱟ᱾ ᱢᱮᱱᱮᱜᱼᱟ, ᱡᱩᱫᱤ ᱡᱮᱞ ᱨᱤᱧ ᱛᱟᱦᱮᱱ ᱠᱷᱟᱡ ᱤᱧ ᱥᱮᱯᱴᱤ ᱨᱤᱧ ᱛᱟᱦᱮᱱᱟ, ᱢᱚᱡᱽ ᱛᱮᱧ ᱛᱟᱦᱮᱱᱟ, ᱟᱨ ᱵᱟᱝᱠᱷᱟᱱ ᱫᱚ ᱱᱩᱠᱩ ᱫᱚ ᱡᱩᱫᱤ ᱠᱚ ᱧᱟᱢ ᱞᱮᱧ ᱠᱷᱟᱱ ᱠᱷᱤᱫᱤ ᱠᱷᱤᱫᱤ ᱠᱚ ᱥᱟᱢᱟᱜᱤᱧᱟ, ᱜᱩᱸᱰᱟᱹ ᱩᱛᱟᱹᱨᱤᱧᱟ ᱠᱚ᱾ ᱛᱚ ᱵᱚᱭᱦᱟ ᱠᱚ, ᱫᱩᱠ ᱨᱮᱱᱟᱜ ᱠᱟᱛᱷᱟ ᱫᱚ ᱱᱚᱣᱟ ᱠᱟᱱ ᱜᱮᱭᱟ ᱡᱮ ᱱᱤᱛᱚᱜ ᱫᱷᱟᱹᱵᱤᱡ ᱮᱴᱟᱜ ᱠᱚ ᱵᱟᱠᱚ ᱥᱟᱵ ᱟᱠᱟᱱᱟ᱾ ᱛᱚᱵᱮ ᱟᱹᱰᱤ ᱟᱹᱰᱤ ᱥᱟᱨᱦᱟᱣᱤᱧ ᱪᱟᱞ ᱟᱠᱚᱣᱟ ᱡᱟᱦᱟᱸ ᱛᱤᱱᱟᱹᱜ ᱜᱮ ᱚᱱᱟ ᱢᱤᱴᱤᱝ ᱨᱮᱠᱚ ᱡᱟᱨᱣᱟᱭᱮᱱ ᱛᱟᱵᱚᱱᱟ ᱟᱨ ᱡᱟᱦᱟᱸ ᱛᱤᱱᱟᱹᱜ ᱜᱮᱠᱚ ᱟᱹᱭᱩᱨ ᱠᱮᱫ ᱛᱟᱵᱚᱱᱟ, ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱨᱦᱚᱸ ᱵᱚᱱ ᱡᱩᱢᱤᱫᱚᱜ ᱢᱟ, ᱟᱨ ᱱᱚᱝᱠᱟ ᱵᱚᱱ ᱡᱩᱢᱤᱫ ᱞᱮᱱᱠᱷᱟᱱ ᱜᱮ ᱟᱵᱚ ᱠᱚ ᱵᱚᱛᱚᱨ ᱟᱵᱚᱱᱟ, ᱟᱨ ᱵᱟᱝᱠᱷᱟᱱ ᱫᱚ ᱵᱟᱠᱚ ᱵᱚᱛᱚᱨ ᱟᱵᱚᱱᱟ᱾ ᱚᱱᱮ ᱥᱤᱢ, ᱥᱩᱠᱨᱤ, ᱢᱮᱨᱚᱢ, ᱵᱷᱤᱰᱤ ᱞᱮᱠᱟ ᱱᱚᱝᱠᱟ ᱠᱚ ᱜᱚᱡ ᱜᱤᱰᱤ ᱠᱟᱵᱚᱱᱟ᱾ ᱛᱤᱱᱟᱹᱜ ᱵᱚᱱ ᱟᱸᱡᱚᱢᱮᱜᱼᱟ, ᱡᱟᱣ ᱜᱮᱵᱚᱱ ᱟᱸᱡᱚᱢᱮᱜᱼᱟ᱾ ᱜᱷᱟᱱᱮ ᱠᱩᱲᱤ ᱥᱟᱶ ᱨᱮᱯ ᱦᱩᱭᱩᱜ ᱠᱟᱱᱟ, ᱜᱷᱟᱱᱮ ᱠᱟᱨᱠᱷᱟᱱᱟ ᱞᱟᱹᱜᱤᱫ ᱠᱚ ᱫᱟᱞ ᱞᱟᱜᱟᱭᱮᱫ ᱠᱚᱣᱟ, ᱜᱷᱟᱱᱮ ᱟᱨᱦᱚᱸ ᱮᱴᱟᱜ ᱴᱷᱮᱱ ᱱᱚᱝᱠᱟ ᱟᱱᱚᱱᱫᱞᱟᱞ ᱞᱮᱠᱟ ᱠᱚ ᱫᱟᱞ ᱜᱚᱡᱮᱫ ᱠᱚᱣᱟ᱾ ᱛᱚ ᱵᱚᱭᱦᱟ ᱠᱚ, ᱡᱩᱫᱤ ᱵᱚᱱ ᱡᱩᱢᱤᱫ ᱞᱮᱱᱠᱷᱟᱱ ᱫᱚ ᱱᱤᱦᱟᱹᱛ ᱜᱮ ᱟᱵᱚ ᱱᱮᱭᱟᱭ ᱵᱚᱱ ᱧᱟᱢᱟ᱾ ᱪᱮᱫᱟᱜ ᱥᱮ ᱩᱱᱠᱩᱣᱟᱜ ᱵᱚᱛᱚᱨ ᱛᱟᱦᱮᱱ ᱛᱟᱠᱚᱣᱟ, ᱡᱩᱫᱤ ᱵᱟᱞᱮ ᱥᱟᱵ ᱠᱚᱣᱟ, ᱯᱩᱞᱤᱥᱟᱜ ᱵᱚᱛᱚᱨ ᱛᱟᱦᱮᱱᱟ, ᱡᱩᱫᱤ ᱡᱟᱦᱟᱸᱭ ᱵᱟᱞᱮ ᱥᱟᱵᱮᱭᱟ, ᱛᱚ ᱱᱩᱠᱩ ᱦᱚᱲ ᱫᱚ ᱡᱩᱫᱤ ᱠᱚ ᱧᱟᱢ ᱞᱟᱭ ᱠᱷᱟᱡ, ᱩᱱᱤ ᱫᱚ ᱠᱷᱤᱫᱤ ᱠᱷᱤᱫᱤ ᱠᱚ ᱥᱟᱢᱟᱜᱮᱭᱟ, ᱫᱟᱞ ᱜᱚᱡ ᱩᱛᱟᱹᱨᱮᱭᱟ ᱠᱚ, ᱜᱩᱸᱰᱟᱹ ᱩᱛᱟᱹᱨᱮᱭᱟ ᱠᱚ᱾ ᱟᱨ ᱤᱱᱟᱹ ᱜᱮᱵᱚᱱ ᱠᱟᱹᱢᱤᱭᱟ᱾ ᱯᱩᱞᱤᱥ ᱠᱚ ᱢᱮᱱᱮᱫ ᱜᱮᱭᱟ, ᱠᱟᱹᱱᱩᱱ ᱟᱯᱮᱭᱟᱜ ᱦᱟᱛ ᱨᱮ ᱟᱞᱚᱯᱮ ᱦᱟᱛᱟᱣᱟ, ᱢᱮᱱᱠᱷᱟᱱ ᱡᱚᱠᱷᱚᱱ ᱯᱩᱞᱤᱥᱟᱜ ᱦᱟᱛ ᱠᱷᱚᱱ, ᱯᱩᱞᱤᱥᱟᱜ ᱛᱤ ᱠᱷᱚᱱ ᱠᱟᱹᱱᱩᱱ ᱚᱪᱚᱜᱚᱜ ᱠᱟᱱᱟ, ᱯᱩᱞᱤᱥᱟᱜ ᱛᱤ ᱠᱷᱚᱱ ᱠᱟᱹᱱᱩᱱ ᱡᱚᱠᱷᱚᱱ ᱥᱟᱭᱤᱰᱚᱜ ᱠᱟᱱᱟ, ᱩᱱᱠᱩ ᱠᱟᱹᱱᱩᱱ ᱟᱠᱚᱣᱟᱜ ᱛᱤᱨᱮ ᱡᱚᱠᱷᱚᱱ ᱵᱟᱠᱚ ᱦᱟᱛᱟᱣ ᱫᱟᱲᱮᱭᱟᱜ ᱠᱟᱱᱟ, ᱡᱚᱠᱷᱚᱱ ᱯᱩᱞᱤᱥᱟᱜ ᱛᱤᱨᱮ ᱠᱟᱹᱱᱩᱱ ᱛᱟᱦᱮᱱ ᱛᱟᱦᱮᱱᱟ, ᱯᱩᱞᱤᱥ ᱠᱚ ᱢᱮᱱ ᱛᱟᱦᱮᱱᱟ ᱡᱮ ᱟᱞᱮ ᱫᱚ ᱠᱟᱹᱱᱩᱱ ᱞᱮᱠᱟᱛᱮ ᱥᱟᱹᱡᱟᱹᱭ ᱞᱮ ᱮᱢᱟ ᱠᱚᱣᱟ, ᱥᱟᱵ ᱠᱚᱣᱟᱞᱮ, ᱢᱮᱱᱠᱷᱟᱱ ᱡᱚᱠᱷᱚᱱ ᱟᱠᱚ ᱵᱟᱠᱚ ᱠᱟᱹᱢᱤ ᱫᱟᱲᱮᱭᱟᱜ ᱠᱟᱱᱟ ᱠᱟᱹᱱᱩᱱ ᱨᱮᱱᱟᱜ ᱠᱟᱹᱢᱤ, ᱛᱚ ᱟᱵᱚ ᱵᱚᱱ ᱠᱟᱹᱢᱤᱭᱟ᱾ ᱟᱨ ᱡᱚᱠᱷᱚᱱ ᱜᱮᱵᱚᱱ ᱧᱟᱢ ᱠᱚᱣᱟ, ᱠᱷᱤᱫᱤ ᱠᱷᱤᱫᱤ ᱵᱚᱱ ᱥᱟᱢᱟᱜ ᱠᱚᱣᱟ᱾ ᱡᱩᱫᱤ ᱵᱟᱵᱚᱱ ᱥᱟᱢᱟᱜ ᱠᱚᱣᱟ, ᱛᱚᱵᱮ ᱟᱵᱚ ᱱᱚᱝᱠᱟ ᱜᱮ ᱟᱵᱚ ᱪᱮᱛᱟᱱ ᱨᱮ ᱱᱟᱦᱟᱪᱟᱨ ᱛᱮᱜᱮ ᱠᱚ ᱛᱟᱦᱮᱱᱟ, ᱟᱵᱚ ᱠᱚ ᱥᱟᱢᱟᱜ ᱵᱚᱱᱟ᱾ ᱤᱧ ᱫᱚ ᱱᱚᱣᱟ ᱫᱚ ᱵᱟᱹᱧ ᱢᱮᱱᱮᱜᱼᱟ ᱥᱮ ᱱᱚᱣᱟ ᱫᱚ ᱵᱟᱹᱧ ᱯᱟᱥᱱᱟᱣᱮᱜᱼᱟ ᱡᱮ ᱟᱵᱚ ᱵᱚᱱ ᱫᱟᱞ ᱛᱟᱯᱟᱢ ᱢᱟ, ᱢᱮᱱᱠᱷᱟᱱ ᱤᱧ ᱡᱩᱫᱤ ᱥᱟᱢᱟᱜ ᱟᱹᱫᱤᱧ ᱠᱟᱱᱟ, ᱛᱚ ᱟᱡ ᱪᱮᱫᱟᱜ ᱵᱟᱹᱧ ᱥᱟᱢᱟᱜᱮᱭᱟ? ᱟᱵᱚᱨᱮᱱ ᱟᱱᱚᱱᱫᱞᱟᱞ ᱥᱚᱨᱮᱱ ᱡᱚᱠᱷᱚᱱ ᱠᱚ ᱜᱚᱡ ᱫᱟᱲᱮᱭᱟᱫᱮᱭᱟ ᱢᱤᱫᱴᱮᱱ ᱵᱤᱛᱠᱤᱞ ᱛᱮᱱ ᱛᱮ, ᱛᱚ ᱪᱮᱫᱟᱜ ᱟᱠᱚ ᱵᱟᱵᱚᱱ ᱜᱚᱡ ᱠᱚᱣᱟ? ᱟᱠᱚ ᱢᱟ ᱢᱟᱨᱟᱝ ᱩᱛᱟᱹᱨ ᱠᱚ ᱫᱳᱥ ᱟᱠᱟᱫ᱾ ᱟᱠᱚ ᱢᱟ ᱟᱵᱚᱨᱮᱱ ᱟᱱᱚᱱᱫᱞᱟᱞ ᱥᱚᱨᱮᱱ ᱠᱚ ᱜᱚᱡ ᱠᱮᱫᱮ ᱛᱟᱵᱚᱱᱟᱠᱚ᱾ ᱡᱚᱠᱷᱚᱱ ᱵᱤᱛᱠᱤᱞ ᱵᱚᱫᱚᱞ ᱛᱮ ᱢᱤᱫᱴᱮᱱ ᱟᱵᱚᱨᱮᱱ ᱡᱤᱣᱤ ᱠᱚ ᱦᱟᱛᱟᱣ ᱫᱟᱲᱮᱭᱟᱜᱼᱟ, ᱛᱚ ᱟᱵᱚ ᱢᱤᱫᱴᱮᱱ ᱟᱵᱚᱨᱮᱱ ᱦᱚᱲ ᱡᱤᱣᱤ ᱠᱷᱟᱹᱛᱤᱨ ᱛᱮ ᱟᱠᱚᱣᱟᱜ ᱡᱤᱣᱤ ᱟᱵᱚ ᱵᱚᱱ ᱦᱟᱛᱟᱣᱟ, ᱪᱮᱫᱟᱜ ᱵᱟᱵᱚᱱ ᱦᱟᱛᱟᱣᱟ? ᱱᱚᱣᱟ ᱨᱮᱫᱚ ᱵᱟᱝ ᱫᱚ ᱯᱩᱞᱤᱥ ᱵᱟᱞᱟ, ᱵᱟᱝ ᱫᱚ ᱥᱚᱨᱠᱟᱨ ᱡᱟᱦᱟᱱᱟᱜ ᱢᱮᱱ ᱪᱟᱹᱭ᱾ ᱟᱨ ᱡᱩᱫᱤ ᱱᱚᱣᱟ ᱩᱱᱤ ᱢᱮᱱᱮᱜᱼᱟ, ᱟᱵᱚᱭ ᱢᱟᱱᱟᱭᱮᱫ ᱵᱚᱱᱟ, ᱛᱚ ᱟᱭᱟᱜ ᱱᱚᱣᱟ ᱡᱟᱹᱨᱩᱲ ᱠᱟᱱ ᱛᱟᱭᱟ ᱡᱮ ᱩᱱᱠᱩ ᱫᱳᱥᱤ ᱥᱟᱵ ᱠᱚᱢᱟ, ᱥᱟᱵ ᱠᱟᱛᱮ ᱯᱟᱹᱥᱤ ᱥᱟᱡᱟᱭ ᱮᱢᱟ ᱠᱚᱢᱟ ᱩᱥᱟᱹᱨᱟ ᱠᱷᱚᱱ ᱩᱥᱟᱹᱨᱟ᱾ ᱟᱨ ᱡᱩᱫᱤ ᱩᱱᱠᱩ ᱯᱟᱹᱥᱤ ᱥᱟᱡᱟ ᱵᱟᱭ ᱮᱢᱟ ᱠᱚ ᱠᱟᱱᱟ, ᱵᱟᱭ ᱥᱟᱵᱮᱫ ᱠᱚᱣᱟ, ᱛᱚᱵᱮ ᱟᱵᱚ ᱦᱚᱸ ᱦᱟᱹᱛᱭᱟᱹᱨ ᱥᱟᱵ ᱞᱟᱹᱜᱤᱫ, ᱫᱟᱛᱨᱚᱢ ᱥᱟᱵ ᱞᱟᱹᱜᱤᱫ, ᱴᱮᱸᱜᱚᱡ ᱥᱟᱵ ᱞᱟᱹᱜᱤᱫ, ᱟᱜᱼᱥᱟᱨ ᱥᱟᱵ ᱞᱟᱹᱜᱤᱫ, ᱛᱟᱨᱣᱟᱲᱤ ᱥᱟᱵ ᱞᱟᱹᱜᱤᱫ ᱵᱟᱠᱚ ᱨᱚᱠᱟᱣ ᱫᱟᱲᱮᱭᱟᱵᱚᱱᱟ᱾ ᱟᱨ ᱵᱟᱵᱚᱱ ᱨᱚᱠᱟᱜᱼᱟ᱾ ᱡᱚᱠᱷᱚᱱ ᱫᱷᱟᱹᱵᱤᱡ ᱢᱤᱫᱴᱮᱱ ᱜᱟᱱ ᱵᱟᱵᱚᱱ ᱥᱟᱢᱟᱜ ᱠᱚᱣᱟ, ᱵᱟᱵᱚᱱ ᱢᱟᱜ ᱠᱚᱣᱟ, ᱩᱱ ᱦᱟᱹᱵᱤᱡ ᱟᱵᱚ ᱫᱚ ᱵᱟᱠᱚ ᱵᱚᱛᱚᱨ ᱵᱚᱱᱟ, ᱥᱚᱨᱠᱟᱨ ᱦᱚᱸ ᱵᱟᱭ ᱵᱚᱛᱚᱨ ᱵᱚᱱᱟ᱾ ᱱᱤᱛᱚᱜ ᱫᱚ ᱚᱱᱟ ᱴᱟᱭᱤᱢ ᱜᱮ ᱦᱮᱡ ᱟᱠᱟᱱᱟ᱾ हम चाहते हैं कि मारकाट न हो, किसी को न मारा जाए, लेकिन जब एक भैंस को ठोकर देने के कारण जब हमारी जान ले ली जाती है, तो हम क्या करें? कारण जब हमें मारा जाता है, तो हमारे एक आदिवासी भाई की हत्या होने पर हम क्यों नहीं दूसरों को मारेंगे? क्यों नहीं उसको मारेंगे जिसने इसको मारा? आप ये कहेंगे कि तुम हिंसक बात कर रहे हो। हिंसक बात करना पड़ता है। जब आप उसे नहीं पकड़ेंगे, तो हमें खुद से न्याय करना पड़ेगा। ᱛᱚᱵᱮ ᱵᱚᱭᱦᱟ ᱠᱚ, ᱱᱤᱭᱟᱹ ᱜᱮ ᱛᱮᱦᱮᱧᱟᱜ ᱜᱟᱞᱢᱟᱨᱟᱣ ᱫᱚ ᱛᱟᱦᱮᱸ ᱠᱟᱱᱟ ᱡᱮ ᱱᱤᱛᱚᱜ ᱫᱷᱟᱹᱵᱤᱡ ᱟᱵᱚ ᱯᱩᱞᱤᱥ ᱵᱟᱠᱚ ᱵᱷᱮᱞᱩ ᱟᱠᱟᱫ ᱵᱚᱱᱟ, ᱢᱮᱱᱠᱷᱟᱱ ᱮᱱᱛᱮ ᱨᱮᱦᱚᱸ ᱟᱵᱚᱣᱟᱜ ᱡᱩᱢᱤᱫ ᱛᱮᱠᱚ ᱩᱱᱠᱩ ᱠᱚ ᱵᱚᱛᱚᱨ ᱟᱠᱟᱱ ᱜᱮᱭᱟ᱾ ᱪᱮᱫᱟᱜ ᱥᱮ ᱩᱱᱤ ᱡᱟᱦᱟᱸᱭ ᱰᱟᱹᱦᱨᱩ ᱢᱟᱦᱟᱛᱚ, ᱰᱟᱹᱦᱨᱩ ᱭᱟᱫᱚᱵ ᱠᱟᱱᱟᱭ, ᱩᱱᱤ ᱵᱚᱛᱚᱨ ᱛᱮ ᱡᱮᱞᱮ ᱪᱟᱞᱟᱣ ᱠᱟᱱᱟ᱾ ᱪᱮᱫᱟᱜ ᱥᱮ ᱩᱱᱤᱭ ᱢᱮᱱᱮᱫᱼᱟ, ᱡᱩᱫᱤ ᱠᱚ ᱧᱟᱢ ᱞᱮᱧ ᱠᱷᱟᱡ ᱱᱩᱠᱩ ᱫᱚᱠᱚ ᱥᱟᱢᱟᱜᱤᱧᱟ, ᱱᱩᱠᱩ ᱫᱚᱠᱚ ᱢᱟᱜᱮᱧᱟ᱾ ᱟᱨ ᱱᱚᱝᱠᱟ ᱜᱮ ᱡᱩᱫᱤ ᱟᱨᱦᱚᱸ ᱵᱚᱱ ᱡᱩᱢᱤᱫᱚᱜᱼᱟ, ᱟᱨ ᱡᱩᱢᱤᱫ ᱠᱟᱛᱮ ᱡᱩᱫᱤ ᱯᱩᱞᱤᱥ ᱥᱟᱢᱟᱝ ᱨᱮᱵᱚᱱ ᱨᱚᱲᱟ, ᱢᱤᱴᱤᱝ ᱨᱮᱵᱚᱱ ᱨᱚᱲᱟ, ᱥᱮ ᱱᱚᱝᱠᱟ ᱜᱮ ᱡᱩᱫᱤ ᱟᱨᱦᱚᱸ ᱟᱹᱰᱤ ᱫᱟᱲᱮᱭᱟᱛᱮ ᱵᱚᱱ ᱨᱚᱲᱟ, ᱛᱚᱵᱮ ᱱᱤᱦᱟᱹᱛ ᱜᱮ ᱩᱱᱠᱩ ᱡᱚᱛᱚ ᱠᱚ ᱵᱚᱛᱚᱨᱚᱜᱼᱟ ᱟᱨ ᱡᱚᱛᱚ ᱵᱟᱠᱚ ᱥᱟᱵ ᱠᱚ ᱨᱮᱦᱚᱸ ᱩᱱᱠᱩ ᱫᱟᱹᱲ ᱠᱟᱛᱮ ᱠᱚ ᱪᱟᱞᱟᱜᱼᱟ᱾ ᱟᱨ ᱥᱟᱹᱨᱤ ᱜᱮ ᱱᱚᱝᱠᱟ ᱦᱩᱭᱩᱜ ᱪᱮ, ᱡᱩᱫᱤ ᱯᱩᱞᱤᱥ ᱵᱟᱠᱚ ᱥᱟᱵ ᱠᱚᱣᱟ, ᱛᱚ ᱟᱵᱚ ᱵᱚᱱ ᱥᱟᱵ ᱠᱚᱣᱟ᱾ ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾